ᱢᱟᱪᱮᱛᱟᱹᱱᱤ ᱫᱩᱢᱱᱤ ᱦᱮᱢᱵᱨᱚᱢᱟᱜ ᱪᱤᱠᱤ ᱪᱟᱸᱫᱚ ᱵᱚᱦᱤ ᱠᱚ ᱩᱪᱷᱟᱹᱱ ᱟᱠᱟᱫᱼᱟ᱾ ᱡᱟᱦᱟᱸ ᱛᱤᱱ ᱨᱮ ᱢᱤᱫ ᱥᱮᱫ ᱨᱮ ᱚᱞ ᱪᱤᱠᱤ ᱠᱚ ᱵᱤᱨᱳᱫᱷᱮᱜᱼᱟ, ᱩᱱ ᱚᱠᱛᱚ ᱨᱮᱜᱮ ᱱᱚᱣᱟ ᱪᱤᱠᱤ ᱪᱟᱸᱫᱚ ᱵᱚᱦᱤ ᱠᱚ ᱩᱪᱷᱟᱹᱱᱚᱜ ᱠᱟᱱᱟ ᱟᱨ ᱩᱪᱷᱟᱹᱱ ᱥᱟᱶᱛᱮ 200 ᱜᱟᱱ ᱵᱚᱦᱤ ᱦᱚᱸ ᱟᱹᱠᱷᱨᱤᱧᱚᱜ ᱠᱟᱱᱟ᱾ ᱱᱚᱣᱟ ᱪᱤᱠᱤ ᱪᱟᱸᱫᱚ ᱡᱟᱦᱟᱸ ᱫᱚ ᱥᱚᱦᱚᱡᱽ ᱥᱟᱱᱛᱟᱲᱤ ᱚᱞ ᱪᱤᱠᱤ ᱥᱤᱠᱷᱭᱟ ᱠᱟᱱᱟ, ᱢᱮᱱᱫᱚ ᱩᱰᱤᱭᱟᱹ ᱛᱮ ᱡᱟᱦᱟᱸᱭ ᱯᱟᱲᱦᱟᱣ ᱟᱠᱟᱱᱟᱭ, ᱩᱱᱤ ᱱᱚᱣᱟ ᱪᱤᱠᱤ ᱪᱟᱸᱫᱚ ᱵᱚᱦᱤ ᱠᱷᱚᱱ ᱟᱹᱰᱤ ᱥᱚᱦᱚᱡᱽ ᱨᱮᱭ ᱪᱮᱫ ᱫᱟᱲᱮᱭᱟᱜᱼᱟ᱾ ᱱᱚᱣᱟ ᱪᱤᱠᱤ ᱪᱟᱸᱫᱚ ᱩᱰᱷᱟᱹᱣ ᱨᱮ ᱥᱩᱲᱤᱭᱟᱯᱚᱫᱟ ᱵᱞᱚᱠ ᱨᱤᱱ ᱮᱵᱤᱤᱳ ᱜᱚᱢᱠᱮ ᱛᱟᱹᱠᱤᱱ ᱠᱤᱱ ᱛᱟᱦᱮᱸᱭᱟ, ᱥᱟᱶᱛᱮ ᱢᱚᱱᱳᱨᱚᱧᱡᱚᱱ ᱢᱩᱨᱢᱩ, ᱡᱟᱦᱟᱸ ᱫᱚ ᱮᱢᱮᱞᱤ ᱴᱤᱪᱚᱨ ᱠᱚᱨᱤᱱ ᱯᱟᱨᱥᱮᱛ ᱠᱟᱱᱟ ᱠᱤᱱ, ᱟᱨ ᱥᱩᱲᱤᱭᱟᱯᱚᱫᱟ ᱨᱤᱱ ᱥᱟᱱᱟᱢ ᱮᱢᱮᱞᱤ ᱴᱤᱪᱚᱨ ᱠᱚᱠᱚ ᱛᱟᱦᱮᱸ ᱠᱟᱱᱟ᱾ ᱪᱤᱠᱤ ᱪᱟᱸᱫᱚ ᱩᱰᱷᱟᱹᱣᱮᱱ ᱛᱟᱭᱚᱢ ᱫᱩᱢᱱᱤ ᱦᱮᱢᱵᱨᱚᱢ ᱛᱤᱠᱤᱱ ᱪᱮᱫ ᱠᱤᱱ ᱢᱮᱱᱮᱜᱼᱟ, ᱫᱮᱞᱟ ᱵᱚᱱ ᱟᱸᱡᱚᱢᱟ᱾ ᱡᱚᱦᱟᱨ ᱜᱮ, ᱤᱧ ᱰᱩᱢᱱᱤ ᱦᱮᱢᱵᱨᱚᱢ, ᱮᱢᱮᱞᱤ ᱥᱟᱱᱛᱟᱲᱤ ᱢᱟᱪᱮᱛᱟᱹᱱᱤ᱾ ᱛᱮᱦᱮᱧ ᱫᱤᱥᱚᱢ ᱨᱮ ᱚᱞᱪᱤᱠᱤ ᱪᱟᱪᱚ ᱠᱮᱴᱮᱡ ᱦᱩᱭ ᱥᱟᱹᱛ ᱟᱠᱟᱱᱟ᱾ ᱫᱤᱥᱚᱢ ᱨᱮᱦᱚᱸ ᱟᱵᱚ ᱥᱟᱱᱟᱢ ᱠᱚ ᱟᱵᱚ ᱡᱟᱹᱛᱤ ᱨᱮᱱᱟᱝ ᱚᱞ ᱥᱮᱬᱟᱭ ᱫᱚ ᱟᱹᱰᱤ ᱛᱮᱫ ᱜᱮ ᱞᱟᱹᱠᱛᱤᱜ ᱠᱟᱱᱟ᱾ ᱛᱚᱵᱮ ᱮᱱᱟᱝ ᱟᱵᱚᱣᱟᱜ ᱩᱯᱨᱩᱢ ᱫᱤᱥᱚᱢ ᱛᱟᱞᱟᱨᱮ ᱵᱷᱟᱹᱜᱤ ᱞᱮᱠᱟ ᱯᱷᱚᱴᱮᱞᱚᱜᱼᱟ᱾ ᱤᱠᱷᱟᱹᱱ ᱛᱤᱱᱟᱹᱜ ᱜᱟᱱ ᱦᱚᱲ ᱠᱚᱪᱚᱝ ᱚᱞᱪᱤᱠᱤ ᱪᱮᱫᱚᱜ ᱰᱟᱦᱟᱨ ᱨᱮ ᱚᱠᱟᱨᱮ ᱵᱟᱝ ᱚᱠᱟ ᱨᱮᱪᱚ ᱠᱚ ᱛᱷᱟᱯᱲᱮᱜ ᱠᱟᱱᱟ᱾ ᱡᱟᱦᱟᱸ ᱨᱮ ᱪᱤᱠᱤ ᱨᱮᱱᱟᱝ ᱦᱩᱲᱟᱹᱜ ᱵᱟᱹᱱᱩᱜ ᱟᱹᱱᱤᱡ, ᱚᱸᱰᱮ ᱦᱚᱸ ᱦᱩᱲᱟᱹᱜ ᱢᱮᱱᱛᱮ ᱠᱚ ᱩᱫᱩᱜᱮᱜᱼᱟ᱾ ᱱᱚᱜ ᱱᱚᱣᱟ ᱠᱚ ᱮᱴᱠᱮᱴᱚᱬᱮ ᱥᱟᱶᱛᱮ ᱩᱲᱤᱥᱥᱟ ᱨᱤᱱ ᱥᱟᱱᱟᱢ ᱯᱚᱲᱦᱚᱱᱤᱭᱟᱹ ᱠᱚ ᱚᱞᱪᱤᱠᱤ ᱮᱛᱚᱱ ᱨᱮ ᱟᱞᱚ ᱠᱚ ᱦᱟᱲᱟᱜ ᱵᱚᱪᱚᱜᱚᱜ ᱢᱟ, ᱚᱱᱟ ᱩᱭᱦᱟᱹᱨ ᱛᱮ ᱜᱩᱨᱩ ᱜᱚᱢᱠᱮ ᱛᱤᱠᱤᱱᱟᱜ ᱛᱷᱩᱢ ᱟᱹᱥᱤ ᱠᱟᱛᱮ ᱱᱚᱣᱟ ᱯᱚᱛᱚᱵ ᱤᱧ ᱯᱟᱨᱥᱟᱞ ᱚᱪᱚ ᱠᱮᱜᱼᱟ᱾ ᱡᱚᱦᱟᱨ᱾ ᱱᱚᱣᱟ ᱪᱤᱠᱤ ᱪᱟᱸᱫᱚ ᱡᱟᱦᱟᱸ ᱫᱚ ᱥᱟᱜᱮᱱ ᱥᱟᱨᱱᱟ ᱯᱟᱵᱽᱞᱤᱠᱮᱥᱚᱱ, ᱩᱞᱤᱰᱤ, ᱡᱟᱨᱠᱟᱬᱮ, ᱡᱟᱢᱫᱟ, ᱢᱚᱭᱩᱨᱵᱷᱚᱸᱡᱽ ᱨᱮᱯᱮ ᱧᱟᱢ ᱫᱟᱲᱮᱭᱟᱜᱼᱟ᱾ ᱟᱨ ᱵᱟᱝᱠᱷᱟᱱ ᱫᱚ ᱱᱚᱣᱟ ᱧᱮᱞᱚᱜ ᱠᱟᱱ ᱯᱷᱳᱱ ᱱᱚᱢᱵᱚᱨ ᱨᱮ ᱡᱳᱜᱟᱡᱳᱜᱽ ᱠᱟᱛᱮ ᱦᱚᱸᱯᱮ ᱧᱟᱢ ᱫᱟᱲᱮᱭᱟᱜᱼᱟ᱾